ᱵᱟᱲᱟᱭᱟᱢ ᱱᱚᱰᱮ ᱥᱮ ᱥᱤᱵᱨᱟᱛᱨᱤ ᱨᱮ᱾ ᱦᱮᱞᱳ ᱯᱷᱨᱮᱱᱰᱥ, ᱟᱨ ᱱᱚᱜᱼᱚ ᱱᱤᱛᱚᱜ ᱢᱮᱞᱟ ᱴᱟᱺᱰᱤ ᱞᱤᱧ ᱪᱟᱞᱟᱜ ᱠᱟᱱᱟ, ᱢᱟᱱᱮ ᱢᱩᱠᱟᱹᱢ ᱜᱷᱟᱴ᱾ ᱛᱚ ᱢᱟᱲᱟᱝ ᱫᱷᱟᱣ ᱠᱷᱚᱱ ᱛᱤᱱᱟᱹᱜ ᱴᱟ ᱠᱚ ᱦᱚᱲ ᱟᱠᱟᱱᱟ, ᱛᱚ ᱚᱱᱟ ᱚᱸᱰᱮ ᱪᱟᱞᱟᱣ ᱠᱟᱛᱮ ᱜᱮ ᱵᱟᱲᱟᱭᱚᱜᱼᱟ᱾ ᱛᱚ ᱟᱹᱰᱤᱴᱟᱜ ᱜᱮ ᱢᱟᱸᱡᱟᱱ ᱜᱚᱫ ᱮᱱᱟ᱾ ᱛᱚ ᱫᱮᱠᱷᱤ ᱛᱤᱱᱟᱹᱜ ᱴᱟ ᱦᱟᱱᱟ ᱫᱷᱟᱣ ᱠᱷᱚᱱ ᱱᱤᱭᱟᱹ ᱫᱷᱟᱣ ᱠᱚ ᱦᱚᱲ ᱟᱠᱟᱱᱟ᱾ ᱛᱚ ᱚᱸᱰᱮ ᱪᱟᱞᱟᱣ ᱠᱟᱛᱮ ᱧᱮᱞ ᱦᱩᱭᱩᱜᱼᱟ ᱡᱮ ᱛᱤᱱᱟᱹᱜ ᱴᱟ ᱠᱚ ᱦᱚᱲ ᱟᱠᱟᱱᱟ᱾ ᱛᱚ ᱱᱚᱜᱼᱚ ᱱᱤᱛᱚᱜ ᱞᱤᱧ ᱪᱟᱞᱟᱜ ᱠᱟᱱᱟ ᱟᱨ ᱱᱤᱛᱚᱜ ᱵᱟᱡᱟᱜ ᱠᱟᱱᱟ 5ᱴᱟ᱾ ᱟᱨ ᱱᱤᱛᱚᱜ ᱞᱤᱧ ᱩᱰᱩᱠᱚᱜ ᱞᱟᱹᱜᱤᱫ, 6ᱴᱟ ᱠᱷᱟᱱ ᱜᱮ ᱢᱩᱪᱟᱹᱫᱚᱜᱼᱟ, ᱟᱹᱰᱤᱴᱟᱜ ᱜᱮ ᱞᱮᱴ ᱜᱚᱫ ᱮᱱᱟ᱾ ᱛᱚ ᱴᱷᱤᱠ ᱜᱮᱭᱟ, ᱛᱚ ᱪᱚᱞᱚ᱾ ᱟᱨ ᱱᱚᱜᱼᱚᱭ ᱱᱤᱛᱚᱜ ᱞᱤᱧ ᱪᱟᱞᱟᱜ ᱠᱟᱱᱟ᱾ ᱪᱟᱞᱟᱜ ᱠᱟᱱᱟ ᱠᱚ, ᱪᱩᱯᱪᱟᱯ ᱠᱚ ᱦᱤᱡᱩᱜ ᱠᱟᱱᱟ᱾ ᱳᱭ ᱢᱤᱫᱴᱟᱝ ᱵᱟᱨᱭᱟ ᱦᱚᱭᱛᱳ ᱵᱷᱤᱲ ᱤᱭᱟᱹᱛᱮ ᱡᱟᱹᱥᱛᱤ ᱦᱚᱲ ᱵᱟᱠᱚ ᱥᱮᱱ ᱦᱚᱪᱚ ᱟᱠᱟᱱᱟ ᱦᱚᱭᱛᱳ᱾ ᱵᱟᱝ, ᱞᱤᱯᱷᱞᱮᱴ ᱧᱮᱞ ᱦᱩᱭ ᱞᱮᱱᱟ ᱡᱮ ᱱᱤᱭᱟᱹ ᱵᱟᱨ ᱫᱚ ᱞᱟᱦᱟ ᱵᱚᱪᱷᱚᱨ ᱞᱮᱠᱟᱜᱮ ᱟᱹᱰᱤᱴᱟ ᱤᱭᱟᱹ ᱠᱟᱱᱟ᱾ ᱱᱤᱭᱟᱹ ᱫᱷᱟᱣ ᱫᱚ ᱢᱟᱱᱮ ᱟᱹᱰᱤᱴᱟ ᱦᱚᱭᱛᱳ ᱠᱚ ᱠᱚᱢ ᱜᱮᱭᱟ᱾ ᱦᱳᱭ, ᱞᱟᱦᱟ ᱵᱟᱨ ᱫᱚ ᱛᱚᱵᱩ ᱱᱤᱭᱟᱹ ᱫᱚ ᱟᱵᱚ ᱟᱹᱛᱩ ᱨᱮᱱ ᱦᱚᱸ ᱰᱷᱮᱨ ᱵᱟᱠᱚ ᱥᱮᱱ ᱟᱠᱟᱱᱟ ᱥᱮ, ᱟᱹᱰᱤ ᱜᱟᱱ ᱦᱚᱲ ᱜᱮ᱾ ᱱᱤᱭᱟᱹ ᱵᱟᱨ ᱫᱚ ᱟᱹᱰᱤᱴᱟ ᱱᱚᱣᱟ ᱵᱨᱤᱡᱽ ᱠᱚ ᱯᱩᱨᱟᱹ ᱦᱩᱭ ᱜᱚᱫ ᱟᱠᱟᱜᱼᱟ, ᱵᱟᱝ? ᱞᱟᱦᱟ ᱵᱟᱨ ᱫᱚ ᱵᱟᱝ ᱛᱟᱦᱮᱸ ᱠᱟᱱᱟ᱾ ᱦᱳᱭ, ᱞᱟᱦᱟ ᱵᱟᱨ ᱫᱚ ᱵᱟᱝ ᱛᱟᱦᱮᱸ ᱠᱟᱱᱟ᱾ ᱢᱤᱫ ᱵᱚᱪᱷᱚᱨ ᱛᱮᱜᱮ ᱧᱮᱞ ᱢᱮ ᱛᱤᱱ ᱥᱮᱬᱟ ᱵᱨᱤᱡᱽ ᱠᱚ ᱛᱮᱭᱟᱨ ᱦᱩᱭ ᱜᱚᱫ ᱟᱠᱟᱜᱼᱟ᱾ ᱢᱟᱱᱮ ᱦᱟᱱᱛᱮ ᱪᱟᱞᱟᱣ ᱟᱠᱟᱱᱟ᱾ ᱟᱨ ᱱᱚᱜᱼᱚ ᱱᱤᱛᱚᱜ ᱞᱤᱧ ᱥᱮᱴᱮᱨᱮᱱᱟ᱾ ᱧᱮᱞ ᱫᱟᱲᱮᱭᱟᱜ ᱠᱟᱱ ᱜᱮᱭᱟ ᱯᱮ, ᱵᱷᱟᱜᱤ ᱜᱮ ᱜᱟᱹᱰᱤ ᱠᱚ ᱦᱮᱡ ᱟᱠᱟᱱᱟ᱾ ᱟᱨ ᱱᱚᱜᱼᱚ ᱱᱚᱰᱮ ᱫᱚ ᱢᱮᱞᱟ ᱵᱟᱹᱭᱥᱟᱹᱣ ᱠᱟᱱᱟ᱾ ᱡᱚᱦᱟᱨ ᱜᱮ ᱵᱟᱯᱫᱷᱚᱱ, ᱡᱟᱦᱟᱸ ᱜᱮ ᱛᱮᱦᱮᱧ ᱫᱷᱚᱨᱚᱢ ᱨᱮᱱᱟᱜ ᱠᱟᱹᱢᱤ ᱥᱮ ᱡᱟᱝ ᱵᱟᱦᱟ ᱵᱚᱦᱮᱞ ᱠᱟᱹᱢᱤ ᱦᱚᱨᱟ᱾ ᱱᱤᱭᱟᱹ ᱵᱟᱨ ᱫᱚ ᱟᱹᱰᱤᱴᱟᱜ ᱜᱮ ᱯᱷᱟᱸᱠᱟ ᱜᱮᱭᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱹᱰᱤ ᱩᱥᱟᱹᱨᱟ ᱱᱚᱣᱟ ᱪᱷᱟᱢᱰᱟ ᱞᱟᱛᱟᱨ ᱥᱮ ᱚᱠᱚᱭ ᱟᱹᱜᱩᱣᱟᱹᱱ ᱥᱮ ᱢᱩᱠᱷᱤᱭᱟᱹ ᱢᱮᱱ ᱢᱮᱱ ᱱᱚᱣᱟ ᱨᱩᱣᱟᱹᱲ ᱯᱷᱟᱸᱠᱟ ᱜᱮᱭᱟ ᱜᱚᱰᱟ᱾ ᱦᱳᱭ, ᱱᱤᱭᱟᱹ ᱵᱟᱨ ᱫᱚ ᱯᱷᱟᱸᱠᱟ ᱜᱮᱭᱟ ᱜᱚᱰᱟ᱾ ᱮᱱᱮᱡ ᱥᱮᱨᱮᱧ ᱱᱚᱰᱮ ᱜᱮ ᱦᱩᱭᱩᱜ ᱜᱮᱭᱟ᱾ ᱮᱱᱮᱡ ᱥᱮᱨᱮᱧ ᱦᱩᱭ ᱞᱮᱱᱠᱷᱟᱱ ᱦᱚᱲ ᱠᱚᱠᱚ ᱡᱟᱣᱨᱟᱜ ᱜᱮᱭᱟ, ᱵᱟᱠᱷᱟᱱ ᱫᱚ ᱟᱫᱚ ᱱᱤᱝᱠᱟᱹ ᱜᱮ ᱯᱷᱟᱸᱠᱟ ᱫᱚᱢᱮ ᱦᱚᱲ, ᱫᱚᱢᱮ ᱦᱚᱲ, ᱫᱚᱢᱮᱞ ᱫᱚᱢᱮᱞ᱾ ᱠᱤᱱᱛᱩ ᱱᱤᱭᱟᱹ ᱵᱟᱨ ᱵᱚᱱ ᱧᱮᱞ ᱫᱟᱲᱮᱭᱟᱜ ᱜᱮᱭᱟ ᱯᱩᱨᱟᱹ ᱯᱩᱨᱤ ᱯᱷᱟᱸᱠᱟ, ᱮᱠᱫᱚᱢ ᱯᱷᱟᱸᱠᱟ᱾ ᱡᱟ ᱫᱚᱠᱟᱱ ᱯᱟᱴ ᱫᱩᱲᱩᱵ ᱠᱟᱱᱟ ᱠᱚ ᱴᱩᱠ ᱴᱟᱠ, ᱢᱤᱫᱴᱟᱝ ᱵᱟᱨᱭᱟ᱾ ᱞᱟᱦᱟ ᱵᱚᱪᱷᱚᱨ ᱫᱚ ᱛᱚᱵᱩ ᱵᱟᱝ ᱵᱟᱲᱟᱭ ᱠᱟᱛᱮ ᱟᱹᱰᱤ ᱦᱚᱲ ᱠᱚ ᱦᱮᱡ ᱜᱚᱫ ᱞᱮᱱᱟ᱾ ᱦᱳᱭ, ᱦᱳᱭ, ᱦᱳᱭ᱾ ᱢᱟᱱᱮ ᱦᱮᱡ ᱫᱚᱠᱚ ᱦᱤᱡᱩᱜ ᱠᱟᱱ ᱜᱮᱭᱟ ᱡᱟᱛᱨᱤ ᱫᱚ, ᱢᱟᱱᱮ ᱡᱟᱦᱟᱸᱭ ᱡᱟᱝ ᱵᱟᱦᱟ ᱵᱚᱦᱮᱞ ᱨᱮᱱᱟᱜ ᱠᱟᱹᱢᱤ ᱢᱮᱱᱟᱜ ᱛᱟᱠᱚ, ᱩᱱᱠᱩ ᱫᱚᱠᱚ ᱦᱤᱡᱩᱜ ᱠᱟᱱᱟ, ᱠᱤᱱᱛᱩ ᱮᱱᱮᱡ ᱥᱮᱨᱮᱧ ᱫᱚ ᱵᱟᱝ ᱦᱩᱭᱩᱜ ᱠᱟᱱᱟ ᱠᱳᱨᱳᱱᱟ ᱠᱷᱟᱹᱛᱤᱨ ᱛᱮ᱾ ᱞᱟᱦᱟ ᱵᱚᱪᱷᱚᱨ ᱞᱮᱠᱟᱜᱮ, ᱠᱤᱱᱛᱩ ᱞᱟᱦᱟ ᱵᱚᱪᱷᱚᱨ ᱫᱚ ᱛᱚᱵᱩ ᱦᱚᱲ ᱠᱚ ᱛᱟᱦᱮᱸ ᱠᱟᱱᱟ, ᱠᱤᱱᱛᱩ ᱱᱤᱭᱟᱹ ᱵᱚᱪᱷᱚᱨ ᱫᱚ ᱚᱱᱟ ᱦᱚᱸ ᱵᱟᱹᱱᱩᱜ ᱠᱚᱣᱟ᱾ ᱞᱟᱦᱟ ᱠᱷᱚᱱᱟᱜ ᱠᱚ ᱞᱟᱹᱭ ᱟᱠᱟᱫ ᱠᱚᱣᱟ ᱛᱚ, ᱞᱤᱯᱷᱞᱮᱴ ᱠᱚ ᱮᱢ ᱞᱟᱜᱼᱟ ᱡᱮ ᱵᱟᱝ ᱦᱩᱭᱩᱜᱼᱟ, ᱮᱭ ᱡᱚᱱᱱᱮ ᱱᱤᱭᱟᱹ ᱵᱟᱨ ᱫᱚ ᱵᱟᱝ ᱦᱩᱭ ᱠᱟᱱᱟ᱾ ᱦᱳᱭ, ᱥᱳᱥᱟᱞ ᱰᱤᱥᱴᱮᱱᱥ ᱫᱚᱦᱚᱭ ᱦᱩᱭᱩᱜᱼᱟ, ᱫᱚᱦᱚ ᱜᱮ ᱫᱚᱨᱠᱟᱨ᱾ ᱢᱟᱥᱠ ᱦᱚᱨᱚᱜ ᱦᱩᱭᱩᱜᱼᱟ, ᱟᱨ ᱥᱮᱱᱤᱴᱟᱭᱡᱟᱨ ᱫᱚᱦᱚ ᱠᱚ ᱞᱟᱹᱭ ᱠᱟᱜᱼᱟ᱾ ᱦᱮᱸ᱾ ᱟᱫᱚ ᱡᱮᱦᱮᱛᱩ ᱟᱹᱰᱤ ᱦᱚᱲ ᱵᱟᱲᱟᱭ ᱧᱟᱢ ᱠᱮᱜᱼᱟ ᱠᱚ, ᱞᱤᱯᱷᱞᱮᱴ ᱠᱚᱠᱚ ᱮᱢ ᱠᱟᱜ ᱠᱚᱣᱟ ᱥᱮ, ᱮᱭ ᱠᱟᱨᱚᱱ ᱛᱮ ᱟᱫᱚ ᱵᱟᱝ ᱠᱚ ᱦᱮᱡ ᱞᱮᱱᱟ᱾ ᱮᱱᱮᱡ ᱥᱮᱨᱮᱧ ᱵᱟᱠᱷᱟᱱ ᱦᱚᱲ ᱠᱚ ᱠᱤ ᱡᱟᱣᱨᱟᱜ ᱟᱠᱚ? ᱦᱳᱭ᱾ ᱛᱚᱵᱩ ᱨᱮᱦᱚᱸ ᱠᱷᱩᱵ ᱵᱷᱟᱜᱮ ᱜᱮ, ᱚᱱᱟ ᱥᱳᱥᱟᱞ ᱰᱤᱥᱴᱮᱱᱥ ᱫᱚ ᱛᱟᱦᱮᱸ ᱜᱮ ᱫᱚᱨᱠᱟᱨ᱾ ᱦᱳᱭ᱾ ᱦᱮᱸ, ᱱᱚᱝᱠᱟᱱ ᱢᱩᱦᱩᱨᱛᱚ ᱨᱮᱫᱚ ᱚᱱᱛᱚᱛᱚ ᱮᱱᱮᱡ ᱥᱮᱨᱮᱧ ᱫᱚ ᱵᱟᱝ ᱜᱮ ᱵᱷᱟᱜᱮᱭᱟ, ᱠᱷᱩᱵ ᱜᱮ ᱵᱷᱟᱜᱮ ᱠᱚ ᱠᱟᱹᱢᱤ ᱠᱟᱜᱼᱟ᱾ ᱦᱳᱭ᱾ ᱦᱚᱲᱟᱜ ᱵᱷᱟᱹᱜᱤ ᱫᱚᱠᱚ ᱠᱟᱹᱢᱤᱭᱟ, ᱠᱤᱱᱛᱩ ᱟᱹᱰᱤ ᱡᱟᱭᱜᱟ ᱨᱮ ᱚᱱᱠᱟ ᱦᱩᱭᱩᱜ ᱠᱟᱱ ᱜᱮᱭᱟ, ᱫᱚᱢᱮ ᱵᱷᱤᱲ ᱵᱷᱟᱲ᱾ ᱦᱳᱭ᱾ ᱵᱟᱝ ᱦᱩᱭᱩᱜ ᱠᱟᱱᱟ, ᱵᱷᱤᱲ ᱵᱷᱟᱲ ᱦᱩᱭᱩᱜ ᱠᱟᱱ ᱜᱮᱭᱟ᱾ ᱛᱚᱵᱩ ᱟᱵᱚ ᱥᱟᱱᱛᱟᱲ ᱦᱩᱭ ᱠᱟᱛᱮ ᱟᱹᱰᱤᱴᱟ ᱠᱚ, ᱢᱟᱱᱮ ᱠᱚ ᱢᱮᱱᱴᱮᱱ ᱟᱠᱟᱫᱼᱟ, ᱚᱱᱟᱜᱮ ᱟᱹᱰᱤ ᱩᱛᱟᱹᱨ, ᱢᱟᱱᱮ ᱟᱹᱰᱤ ᱵᱷᱟᱜᱮ᱾ ᱦᱳᱭ᱾ ᱡᱟᱭᱦᱳᱠ, ᱦᱩᱭᱩᱜ ᱜᱮᱭᱟ, ᱨᱟᱹᱥᱠᱟᱹ ᱫᱚ ᱦᱟᱸᱜ ᱛᱟᱦᱮᱱ ᱜᱮᱭᱟ, ᱢᱟᱹᱱᱢᱤ ᱛᱟᱦᱮᱱ ᱠᱷᱟᱱ ᱨᱟᱹᱥᱠᱟᱹ ᱫᱚ ᱛᱟᱦᱮᱱ ᱜᱮᱭᱟ᱾ ᱦᱳᱭ᱾ ᱠᱤᱱᱛᱩ ᱡᱟᱠ, ᱱᱤᱭᱟᱹ ᱠᱚ ᱚᱵᱚᱥᱛᱷᱟ ᱯᱟᱨᱚᱢ ᱦᱚᱪᱚᱱ, ᱱᱤᱭᱟᱹ ᱜᱮ ᱠᱷᱚᱡᱽ ᱦᱩᱭᱩᱜ ᱠᱟᱱᱟ᱾ ᱟᱵᱚᱣᱟᱜ ᱡᱟᱝ ᱵᱟᱦᱟ ᱵᱳᱦᱮᱞ ᱨᱮ ᱡᱟᱦᱟᱸ ᱠᱟᱹᱢᱤ ᱦᱚᱨᱟ ᱠᱚ, ᱢᱟᱱᱮ, ᱛᱟᱦᱮᱸ ᱠᱟᱛᱮ ᱠᱚ ᱠᱚᱨᱟᱣ ᱜᱮᱭᱟ, ᱡᱟᱦᱟᱸ ᱵᱷᱟᱞᱮ ᱴᱷᱤᱠ ᱵᱷᱟᱵᱮ ᱱᱚᱣᱟ ᱡᱟᱦᱟᱸ ᱠᱚᱠᱚ ᱚᱱᱩᱥᱴᱷᱟᱱ ᱠᱚ ᱡᱟᱦᱟᱸ ᱠᱚ ᱢᱟᱱᱮ ᱫᱚᱦᱚᱭ ᱜᱮᱭᱟ ᱠᱚ, ᱡᱷᱚᱛᱚ ᱥᱟᱱᱟᱢ ᱠᱟᱹᱢᱤ ᱠᱚᱜᱮ, ᱢᱟᱱᱮ, ᱱᱚᱰᱮ ᱱᱚᱣᱟ ᱚᱯᱷᱤᱥ ᱠᱷᱚᱱᱟᱜ ᱟᱵᱚᱣᱟᱜ ᱯᱩᱨᱩᱫᱷᱩᱞ ᱠᱚ ᱢᱮᱱᱟᱜ ᱠᱚᱣᱟ ᱱᱚᱰᱮ, ᱥᱟᱱᱛᱟᱲ ᱯᱩᱨᱩᱫᱷᱩᱞ ᱠᱚ ᱢᱮᱱᱟᱜ ᱠᱚᱣᱟ ᱱᱚᱣᱟ ᱚᱯᱷᱤᱥ ᱨᱮ, ᱱᱚᱰᱮ ᱜᱮ ᱠᱟᱹᱢᱤ ᱠᱚ ᱦᱩᱭᱩᱜ ᱜᱮᱭᱟ᱾ ᱦᱮᱸ, ᱱᱚᱰᱮ ᱠᱷᱚᱱᱟᱜ ᱜᱮ ᱡᱷᱚᱛᱚ ᱠᱤᱪᱷᱩ ᱢᱟᱹᱡᱷᱤ ᱢᱟᱰᱣᱟ ᱠᱚ ᱡᱷᱚᱛᱚ ᱱᱚᱰᱮ ᱠᱚ ᱡᱟᱣᱨᱟᱜ ᱜᱮᱭᱟ, ᱟᱵᱚᱨᱮᱱ ᱥᱟᱱᱛᱟᱲ ᱢᱟᱹᱡᱷᱤ ᱢᱟᱰᱣᱟ ᱠᱚ᱾ ᱠᱤᱱᱛᱩ ᱱᱚᱣᱟ ᱮᱨᱤᱭᱟ ᱨᱮᱫᱚ ᱵᱟᱝ ᱠᱚ ᱵᱷᱟᱥᱟᱣ ᱜᱮᱭᱟ, ᱡᱷᱚᱛᱚ ᱦᱚᱲ ᱚᱲᱟᱜ ᱠᱚ ᱢᱤᱫ ᱥᱟᱶᱛᱮ ᱡᱷᱚᱛᱚ ᱨᱟᱹᱥᱠᱟᱹ ᱦᱳᱭ, ᱫᱚᱦᱚ ᱠᱟᱜ ᱜᱮᱭᱟ ᱠᱚ ᱚᱲᱟᱜ ᱨᱮ, ᱡᱟᱝ ᱵᱟᱦᱟ ᱫᱚ ᱥᱚᱸᱜᱮ ᱥᱚᱸᱜᱮ ᱫᱚ ᱵᱟᱝ ᱠᱚ ᱵᱷᱟᱥᱟᱣ ᱜᱮᱭᱟ᱾ ᱡᱮᱦᱮᱛᱩ ᱨᱟᱹᱥᱠᱟᱹ ᱛᱮᱵᱚᱱ ᱤᱫᱤ ᱠᱚᱣᱟ, ᱦᱳᱭ, ᱱᱚᱣᱟ ᱜᱮ ᱟᱹᱰᱤ ᱟᱫᱚ ᱱᱚᱣᱟ ᱚᱲᱟᱜ ᱨᱮᱜᱮ ᱛᱟᱦᱮᱱ ᱜᱮᱭᱟ, ᱟᱨ ᱨᱟᱹᱥᱠᱟᱹ ᱥᱟᱶᱛᱮ ᱱᱚᱰᱮ ᱜᱚᱝᱜᱟ ᱨᱮ ᱟᱹᱜᱩ ᱨᱮᱱᱟᱜ ᱢᱤᱫᱴᱟᱝ ᱨᱟᱥᱛᱟ ᱠᱟᱱᱟ ᱱᱚᱣᱟ ᱫᱚ᱾ ᱟᱨ ᱡᱮᱫᱤᱱ ᱡᱷᱚᱛᱚ ᱦᱚᱲ ᱠᱚ ᱟᱹᱜᱩ ᱠᱚᱣᱟ ᱢᱤᱫ ᱫᱤᱱ ᱨᱮᱜᱮ, ᱱᱚᱣᱟ ᱫᱚ ᱱᱤᱭᱟᱹ ᱫᱤᱱ ᱠᱟᱱᱟ᱾ 17 ᱛᱟᱹᱨᱤᱠᱷ, ᱦᱳᱭ, 17 ᱛᱟᱹᱨᱤᱠᱷ, ᱦᱮᱸ, 17 ᱡᱟᱱᱩᱣᱟᱨᱤ᱾ ᱟᱨ ᱱᱚᱰᱮ ᱠᱟᱛᱮ ᱡᱷᱚᱛᱚ ᱦᱚᱲ ᱡᱟᱦᱟᱸᱭ, ᱢᱟᱱᱮ, ᱡᱟᱝ ᱵᱟᱦᱟ ᱜᱚᱝᱜᱟ ᱨᱮ ᱟᱹᱜᱩ ᱠᱟᱛᱮ ᱨᱟᱹᱥᱠᱟᱹ ᱥᱚᱢᱮᱛ ᱢᱤᱫᱴᱟᱝ ᱚᱱᱩᱥᱴᱷᱟᱱ ᱦᱩᱭᱩᱜ ᱜᱮᱭᱟ᱾ ᱱᱤᱭᱟᱹ ᱜᱮ ᱱᱚᱰᱮ ᱠᱟᱱᱟ ᱟᱨᱠᱤ᱾ ᱟᱨ ᱱᱩᱠᱩ ᱱᱚᱣᱟ ᱚᱯᱷᱤᱥ ᱟᱨ ᱱᱚᱣᱟ ᱯᱩᱨᱩᱫᱷᱩᱞ ᱠᱚ ᱱᱚᱰᱮ ᱛᱟᱦᱮᱸ ᱠᱟᱛᱮ ᱡᱷᱚᱛᱚ ᱠᱟᱹᱢᱤ ᱦᱚᱨᱟ ᱠᱚ ᱠᱚᱨᱟᱣ ᱜᱮᱭᱟ᱾ ᱱᱚᱰᱮ ᱠᱚ ᱮᱱᱴᱨᱤ ᱜᱮᱭᱟ᱾ ᱦᱳᱭ᱾ ᱢᱟᱱᱮ ᱦᱮᱡ ᱥᱟᱝᱛᱮ ᱱᱚᱰᱮ ᱮᱱᱴᱨᱤ ᱦᱩᱭᱩᱜᱼᱟ᱾ ᱦᱳᱭ, ᱦᱮᱡ ᱥᱟᱝᱛᱮ ᱱᱚᱰᱮ ᱧᱟᱯᱟᱢ ᱦᱩᱭᱩᱜᱼᱟ, ᱮᱱᱴᱨᱤ ᱦᱩᱭᱩᱜᱼᱟ᱾ ᱧᱩᱛᱩᱢ ᱚᱞ ᱦᱩᱭᱩᱜᱼᱟ, ᱚᱠᱟ ᱠᱷᱚᱱᱮᱢ ᱦᱮᱡ ᱟᱠᱟᱱᱟ᱾ ᱚᱠᱟ ᱠᱷᱚᱱᱮᱢ ᱦᱮᱡ ᱟᱠᱟᱱᱟ, ᱵᱟᱢ ᱦᱮᱡ ᱟᱠᱟᱱᱟ, ᱛᱤᱱᱟᱹᱜ ᱦᱚᱲᱮᱢ ᱦᱮᱡ ᱟᱠᱟᱱᱟ, ᱡᱷᱚᱛᱚ ᱨᱩᱣᱟᱹᱲ ᱤᱫᱤ ᱪᱟᱞᱟᱣ ᱨᱮᱱᱟᱜ ᱫᱟᱭᱤᱛᱛᱚ ᱠᱚ ᱟᱨᱠᱤ᱾ ᱡᱟᱠ, ᱵᱷᱟᱜᱮ, ᱱᱚᱣᱟ ᱫᱚ ᱠᱷᱩᱵ ᱵᱷᱟᱜᱮ ᱡᱤᱱᱤᱥ ᱠᱟᱱᱟ᱾ ᱟᱵᱟᱨ ᱦᱤᱡᱩᱜ ᱠᱟᱱ ᱵᱚᱪᱷᱚᱨ ᱨᱮ ᱠᱚᱢ ᱞᱮᱱᱠᱷᱟᱱ ᱚᱵᱚᱥᱥᱳᱭ ᱵᱚᱱ ᱮᱱᱮᱡ ᱥᱮᱨᱮᱧᱟ᱾ ᱦᱳᱭ, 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 ᱱᱚᱣᱟ ᱫᱚ ᱞᱟᱹᱭ ᱠᱚᱨᱟ ᱜᱮ ᱢᱮᱱᱟᱜᱼᱟ᱾ ᱱᱚᱰᱮ ᱟᱵᱚᱨᱮᱱ ᱢᱟᱨᱟᱝ ᱯᱩᱨᱩᱫᱷᱩᱞ ᱠᱚ ᱱᱚᱰᱮ ᱢᱮᱱᱟᱜ ᱠᱚᱣᱟ᱾ ᱟᱨ ᱱᱚᱣᱟ ᱠᱚᱨᱮ ᱫᱟᱱ ᱦᱩᱭᱩᱜ ᱜᱮᱭᱟ, ᱡᱷᱚᱛᱚ ᱠᱟᱹᱢᱤ ᱦᱚᱨᱟ ᱦᱩᱭ ᱯᱚᱨ ᱱᱚᱣᱟ ᱠᱚᱨᱮ ᱫᱚ ᱫᱟᱱ ᱠᱚᱨᱟ ᱦᱩᱭᱩᱜ ᱜᱮᱭᱟ ᱠᱚ, ᱛᱟᱦᱮᱱ ᱜᱮᱭᱟ ᱦᱟᱲᱟᱢ ᱵᱩᱲᱦᱤ ᱠᱚ᱾ ᱦᱮᱸ᱾ ᱟᱨ ᱱᱚᱰᱮ ᱫᱚ ᱟᱵᱚᱨᱮᱱ ᱯᱩᱨᱩᱫᱷᱩᱞ ᱠᱚᱠᱚ ᱛᱟᱦᱮᱱ ᱜᱮᱭᱟ᱾ ᱱᱚᱰᱮ ᱫᱟᱱ ᱨᱮᱱᱟᱜ ᱢᱤᱫᱴᱟᱝ ᱤᱭᱟᱹ ᱢᱮᱱᱟᱜᱼᱟ, ᱱᱚᱜᱼᱚᱭ ᱡᱮᱢᱚᱱ ᱜᱷᱟᱴ ᱱᱟᱭᱠᱮ, ᱜᱷᱟᱴ ᱱᱟᱭᱠᱮ ᱦᱟᱸᱰᱮ ᱦᱟᱸᱥᱫᱟ, ᱪᱮᱫ? ᱢᱩᱨᱢᱩ ᱵᱟᱢᱲᱮ᱾ ᱦᱮᱸ, ᱢᱩᱨᱢᱩ ᱵᱟᱢᱲᱮ ᱱᱚᱰᱮ ᱠᱟᱹᱢᱤ ᱠᱚ ᱠᱚᱨᱟᱣ ᱜᱮᱭᱟ᱾ ᱟᱨ ᱱᱚᱣᱟ ᱫᱚ ᱟᱵᱚᱣᱟᱜ ᱵᱟᱲᱟᱭ ᱡᱤᱱᱤᱥ ᱨᱮᱱᱟᱜ, ᱡᱟᱦᱟᱸ ᱡᱩᱢ ᱠᱟᱛᱮᱧ ᱩᱫᱩᱜ ᱮᱫᱟ, ᱵᱟᱲᱟᱭ ᱛᱮᱭᱟᱜ ᱠᱟᱛᱷᱟ᱾ ᱞᱟᱹᱜᱤᱫ ᱦᱟᱲᱟᱢ ᱠᱚᱣᱟᱜ ᱠᱟᱛᱷᱟ ᱞᱟᱹᱠᱛᱤ ᱛᱤᱭᱟᱹᱨ ᱜᱷᱟᱴ, ᱚᱱᱟ ᱴᱷᱟᱶ᱾ ᱦᱳᱭ᱾ ᱦᱳᱭ, ᱱᱚᱣᱟ ᱡᱟᱦᱟᱸ ᱡᱩᱢ ᱠᱟᱛᱮᱧ ᱩᱫᱩᱜ ᱮᱫᱟ, ᱱᱤᱭᱟᱹ ᱫᱚ ᱟᱵᱚ ᱫᱚ ᱵᱟᱲᱟᱭ ᱟᱹᱰᱤ ᱜᱮ ᱞᱟᱹᱠᱛᱤ ᱠᱟᱱ ᱛᱟᱵᱚᱱᱟ᱾ ᱢᱟ ᱵᱚᱱ ᱧᱮᱞ ᱢᱟ᱾ ᱟᱨ ᱟᱵᱚᱨᱮᱱ ᱱᱚᱰᱮ ᱱᱚᱣᱟ ᱠᱟᱹᱢᱤ ᱠᱚ ᱠᱚᱨᱟᱣ ᱜᱮᱭᱟ ᱠᱚ᱾ ᱱᱚᱰᱮ ᱫᱚ ᱟᱵᱚᱨᱮᱱ ᱥᱟᱱᱛᱟᱲ ᱦᱟᱸᱥᱫᱟ ᱵᱟᱢᱲᱮ ᱨᱮᱱ᱾ ᱟᱨ ᱱᱚᱜᱼᱚᱭ ᱛᱟᱨᱟᱝ ᱱᱚᱣᱟ ᱱᱟᱹᱭ ᱜᱷᱟᱴ ᱨᱮᱜᱮ ᱡᱟᱝ ᱵᱟᱦᱟ ᱵᱚᱦᱮᱞ ᱠᱚ ᱦᱤᱡᱩᱜ ᱜᱮᱭᱟ᱾ ᱱᱚᱜᱼᱚᱭ ᱛᱟᱨᱟᱝ ᱢᱤᱫ ᱫᱚᱞ ᱫᱚ ᱢᱮᱱᱟᱜ ᱠᱚᱜᱮᱭᱟ᱾ ᱟᱨ ᱟᱹᱰᱤᱴᱟᱜ ᱜᱮ ᱟᱹᱭᱩᱵ ᱜᱚᱫ ᱮᱱᱟ, ᱱᱤᱛᱚᱜ ᱛᱮᱫᱚ ᱟᱹᱰᱤᱴᱟᱜ ᱠᱚ ᱨᱩᱣᱟᱹᱲ ᱜᱚᱫ ᱮᱱᱟ᱾ ᱟᱹᱰᱤ ᱢᱟᱡᱟᱱ ᱠᱟᱛᱮ ᱜᱮᱞᱤᱧ ᱦᱮᱡ ᱜᱚᱫ ᱮᱱᱟ, ᱚᱱᱟ ᱛᱮᱜᱮ ᱱᱚᱜᱼᱚᱭ ᱵᱟᱨ ᱫᱚᱞ ᱞᱤᱧ ᱧᱟᱢ ᱜᱚᱫ ᱠᱮᱫ ᱠᱚᱣᱟ᱾ ᱱᱚᱣᱟ ᱜᱮ ᱢᱟᱹᱡᱷᱤ ᱢᱚᱰᱚᱞᱮ ᱟᱥᱮ ᱫᱚᱦᱚᱭᱟ᱾ ᱟᱨ ᱚᱠᱛᱚ ᱦᱚᱸ ᱟᱹᱰᱤ ᱟᱭᱢᱟ ᱯᱚᱞᱚᱢ ᱟᱠᱟᱱᱟ᱾ ᱚᱱᱠᱟ ᱞᱮᱠᱟᱛᱮ ᱡᱟᱦᱟᱸᱭ ᱜᱟᱛᱮ ᱵᱚᱭᱦᱟ ᱠᱚᱵᱚᱱ ᱦᱮᱡ ᱥᱮᱴᱮᱨ ᱟᱠᱟᱱ, ᱩᱱᱠᱩ ᱴᱷᱮᱱ ᱟᱨᱫᱟᱥ ᱦᱩᱭᱩᱜ ᱠᱟᱱᱟ, ᱧᱤᱫᱟᱹ ᱦᱚᱸ ᱧᱤᱫᱟᱹ ᱟᱠᱟᱱᱟ, ᱫᱟᱜ ᱦᱚᱸ ᱵᱟᱹᱲᱛᱤ ᱟᱠᱟᱱᱟ, ᱚᱱᱟᱛᱮ ᱱᱚᱣᱟ ᱟᱵᱚᱣᱟᱜ ᱥᱟᱨᱟ ᱥᱮᱨᱢᱟ ᱨᱮ ᱡᱟᱦᱟᱸ ᱡᱟᱝ ᱵᱟᱦᱟ ᱵᱳᱦᱮᱞ ᱠᱚ ᱵᱟᱹᱠᱤ ᱥᱟᱨᱮᱡ ᱛᱟᱦᱮᱱ ᱜᱮᱭᱟ᱾ ᱵᱟᱹᱠᱤ ᱛᱟᱦᱮᱱ ᱜᱮᱭᱟ᱾ ᱦᱳᱭ, ᱚᱱᱟ ᱠᱟᱹᱢᱤ ᱠᱚ ᱧᱮᱞ ᱫᱟᱲᱮᱭᱟᱜ ᱠᱟᱱ ᱜᱮᱭᱟ ᱵᱚᱱ, ᱱᱚᱰᱮ ᱟᱵᱚᱣᱟᱜ ᱜᱚᱝᱜᱟ ᱱᱟᱹᱭ ᱨᱮ ᱠᱟᱹᱢᱤ ᱦᱩᱭᱩᱜ ᱠᱟᱱᱟ᱾ ᱟᱨ ᱱᱤᱛᱚᱜ ᱫᱚ ᱡᱷᱚᱛᱚ ᱠᱟᱹᱢᱤ ᱨᱟᱠᱟᱵ ᱟᱠᱟᱱᱟ ᱠᱚ, ᱟᱹᱰᱤᱴᱟ ᱠᱟᱹᱢᱤ ᱠᱚ ᱦᱩᱭ ᱠᱟᱱᱟ᱾ ᱟᱵᱚᱨᱮᱱ ᱡᱷᱚᱛᱚ ᱱᱚᱰᱮ ᱯᱩᱨᱩᱫᱷᱩᱞ, ᱢᱟᱹᱡᱷᱤ ᱯᱟᱨᱜᱟᱱᱟ ᱟᱹᱰᱤ ᱠᱮᱴᱮᱡ ᱥᱟᱺᱦᱤᱡ ᱜᱮᱠᱚ ᱠᱟᱹᱢᱤ ᱠᱟᱜᱼᱟ, ᱱᱚᱣᱟ ᱫᱚ ᱧᱮᱞᱚᱜ ᱠᱟᱱ ᱜᱮᱭᱟ᱾ ᱟᱨ ᱱᱤᱛᱚᱜ ᱫᱚ ᱚᱱᱟ ᱥᱟᱶᱛᱮ ᱧᱮᱞᱚᱜ ᱠᱟᱱᱟ, ᱧᱮᱞᱮᱫ ᱜᱮᱭᱟ ᱵᱚᱱ ᱡᱮ ᱢᱟᱱᱮ ᱠᱷᱩᱵ ᱠᱚᱢ ᱜᱮᱭᱟ ᱠᱚ ᱱᱤᱛᱚᱜ ᱫᱚ, ᱪᱟᱞᱟᱣ ᱨᱟᱠᱟᱵ ᱟᱠᱟᱱᱟ ᱠᱚ᱾ ᱟᱨ ᱚᱱᱟ ᱥᱟᱶᱛᱮ ᱨᱟᱹᱥᱠᱟᱹ ᱞᱟᱹᱜᱤᱫ ᱴᱟᱢᱟᱠ ᱛᱩᱢᱫᱟᱹᱜ ᱫᱚᱠᱚ ᱟᱹᱜᱩ ᱞᱟᱜᱼᱟ᱾ ᱴᱟᱢᱟᱠ ᱛᱩᱢᱫᱟᱹᱜ ᱫᱚ ᱟᱫᱚ ᱱᱤᱛᱚᱜ ᱫᱚ ᱥᱳᱥᱟᱞ ᱰᱤᱥᱴᱮᱱᱥ ᱦᱚᱛᱮᱡ ᱛᱮ, ᱠᱳᱨᱳᱱᱟ ᱨᱮᱱᱟᱜ ᱢᱤᱫᱴᱟᱝ ᱵᱚᱛᱚᱨ ᱦᱚᱛᱮᱡ ᱛᱮ ᱱᱤᱛᱚᱜ ᱫᱚ ᱵᱟᱝ ᱠᱚ ᱤᱭᱟᱹ ᱦᱚᱪᱚᱣᱟᱜ ᱠᱟᱱᱟ᱾ ᱟᱨ ᱱᱚᱣᱟ ᱠᱚ ᱡᱷᱚᱛᱚ ᱠᱟᱹᱢᱤ ᱟᱵᱚ ᱢᱟᱹᱡᱷᱤ ᱯᱟᱨᱜᱟᱱᱟ ᱯᱩᱨᱩᱫᱷᱩᱞ ᱠᱚ ᱠᱚ ᱠᱟᱹᱢᱤᱭᱮᱫᱼᱟ, ᱟᱹᱰᱤ ᱠᱮᱴᱮᱡ ᱥᱮᱴᱮᱡ ᱧᱮᱞᱚᱜ ᱠᱟᱱ ᱜᱮᱭᱟ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱵᱟᱲᱟᱭᱟᱢ, ᱱᱚᱰᱮ ᱥᱮ ᱥᱤᱵᱨᱟᱛᱨᱤ ᱨᱮ ᱱᱚᱰᱮ ᱫᱟᱜ ᱫᱩᱞ ᱞᱮ ᱦᱤᱡᱩᱜ ᱛᱟᱦᱮᱸᱫ, ᱠᱤᱱᱛᱩ ᱱᱚᱝᱠᱟ ᱫᱚ ᱵᱟᱝ ᱛᱟᱦᱮᱸ ᱠᱟᱱᱟ, ᱮᱴᱟᱜ ᱨᱚᱠᱚᱢ ᱛᱟᱦᱮᱸ ᱠᱟᱱᱟ ᱱᱚᱣᱟ ᱢᱚᱱᱫᱤᱨ ᱴᱟᱜ᱾ ᱱᱤᱛᱚᱜ ᱧᱮᱞ ᱢᱮᱥᱮ ᱛᱤᱱᱟᱹᱜ ᱪᱮᱦᱨᱟ ᱠᱚ ᱡᱩᱛ ᱟᱠᱟᱜᱼᱟ᱾ ᱦᱮᱸ, ᱟᱫᱚ ᱱᱚᱜᱼᱚᱭ ᱛᱚᱨᱟ᱾ ᱟᱫᱚ ᱱᱤᱛᱚᱜ ᱫᱚ ᱡᱚᱛᱚ ᱜᱮ ᱤᱭᱟᱹ ᱠᱟᱜ ᱠᱚ ᱥᱮ, ᱡᱟᱦᱟᱸ ᱠᱚ ᱫᱟᱱᱮᱜᱼᱟ ᱚᱱᱟ ᱯᱚᱭᱥᱟ ᱱᱤᱛᱚᱜ ᱫᱚ ᱠᱟᱹᱢᱤ ᱨᱮᱜᱮ ᱠᱚ ᱞᱟᱜᱟᱣᱮᱫᱼᱟ᱾ ᱦᱳᱭ᱾ ᱦᱮᱸ, ᱩᱱᱫᱟᱨᱟ ᱫᱚ ᱡᱚᱛᱚ ᱜᱟᱭᱮᱵᱮᱫ ᱛᱟᱦᱮᱸᱫ᱾ ᱠᱚᱢ ᱫᱟᱱ ᱯᱚᱭᱥᱟ ᱯᱟᱲᱟᱜ ᱠᱟᱱᱟ᱾ ᱵᱷᱟᱜᱮ ᱧᱮᱞ ᱫᱟᱲᱮᱭᱟᱜ ᱠᱟᱱ ᱛᱤᱱ ᱪᱚᱲᱚᱠ ᱠᱚ ᱛᱮᱭᱟᱨ ᱟᱠᱟᱜᱼᱟ ᱱᱚᱰᱮ᱾ ᱪᱮᱫ ᱪᱮᱦᱨᱟ ᱢᱚᱱᱫᱤᱨ ᱧᱮᱞ ᱫᱟᱲᱮᱭᱟᱜ ᱠᱟᱱ ᱜᱮᱭᱟ ᱵᱚᱱ ᱥᱩᱨ ᱨᱮ᱾ ᱟᱹᱰᱤ ᱪᱮᱦᱨᱟ ᱠᱚ ᱡᱩᱛ ᱟᱠᱟᱜᱼᱟ᱾ ᱦᱟᱛᱟᱣᱮᱭᱟ ᱩᱱᱤ ᱜᱤᱫᱽᱨᱟᱹ? আইটেম মাত্র 15 টাকা। এক আইটেম মাত্র 15 টাকা। এক আইটেম মাত্র। ᱤᱧ ᱫᱚ ᱟᱞᱚ ᱯᱮ ᱞᱟᱹᱭᱟ᱾ ᱪᱮᱠᱟ ᱵᱩᱡᱷᱟᱹᱜ ᱠᱟᱱᱟ? ᱪᱮᱠᱟ ᱵᱩᱡᱷᱟᱹᱜ ᱠᱟᱱᱟ? ᱪᱮᱫ ᱧᱩᱛᱩᱢ ᱞᱟᱹᱭ ᱠᱮᱜᱼᱟ? ᱵᱷᱟᱡᱟ ᱵᱩᱲᱤ, ᱵᱷᱟᱡᱟ ᱵᱩᱲᱤ᱾ ᱪᱮᱠᱟ ᱵᱩᱡᱷᱟᱹᱜ ᱠᱟᱱᱟ ᱵᱷᱟᱡᱟ ᱵᱩᱲᱤ? ᱥᱮ ᱪᱮᱫ? ᱵᱷᱟᱞᱮ ᱜᱮ ᱵᱩᱡᱷᱟᱹᱜ ᱠᱟᱱᱟ, ᱟᱢ ᱡᱚᱢ ᱢᱮ ᱠᱟᱹᱴᱤᱡ᱾ ᱦᱳᱭ, ᱦᱳᱭ᱾ ᱛᱤᱱᱟᱹᱜ ᱜᱟᱱ ᱯᱤᱴᱷᱟᱹ ᱠᱚ ᱛᱮᱭᱟᱨ ᱟᱠᱟᱜᱼᱟ᱾ ᱟᱹᱰᱤ ᱪᱮᱦᱨᱟ ᱜᱮ ᱞᱚᱵ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱦᱟᱸᱰᱮ ᱱᱟᱰᱮ ᱫᱚ ᱴᱟᱴᱠᱟ ᱠᱚ ᱛᱮᱭᱟᱨᱮᱜᱼᱟ᱾ ᱨᱮᱭᱟᱲ ᱨᱮ ᱡᱷᱚᱛᱚ ᱠᱚ ᱜᱩᱴᱟᱹ ᱪᱟᱵᱟᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱟᱨᱟᱜ ᱜᱟᱹᱰᱤ ᱡᱟᱦᱟᱸ ᱧᱮᱞᱚᱜ ᱠᱟᱱᱟ, ᱟᱹᱞᱤᱧᱟᱜ ᱜᱟᱹᱰᱤ ᱠᱟᱱᱟ, ᱟᱨ ᱡᱷᱚᱛᱚ ᱠᱚ ᱫᱟᱹᱲ ᱪᱟᱵᱟ ᱠᱮᱜᱼᱟ᱾ ᱦᱳᱭ᱾ ᱪᱤᱠᱟᱹᱭᱟᱠᱚ ᱨᱮᱭᱟᱲ ᱨᱮ ᱢᱟ ᱞᱟᱹᱭ ᱢᱮ? ᱦᱳᱭ ᱛᱚ᱾ ᱟᱨ ᱱᱚᱛᱮᱱᱟᱜ ᱠᱟᱹᱢᱤ ᱦᱚᱸ ᱦᱩᱭᱱᱟ, ᱟᱨ ᱢᱮᱞᱟ ᱦᱚᱸᱛᱚ ᱵᱟᱹᱱᱩᱜᱼᱟ, ᱢᱮᱞᱟ ᱠᱚᱦᱚᱸ ᱛᱚ ᱜᱩᱴᱭᱟᱹ ᱪᱟᱵᱟ ᱠᱮᱜᱼᱟ᱾ ᱢᱮᱞᱟ ᱠᱚᱦᱚᱸ ᱠᱚ ᱜᱩᱴᱭᱟᱹ ᱪᱟᱵᱟ ᱠᱮᱜᱼᱟ᱾ ᱟᱨ ᱧᱮᱞ ᱫᱟᱲᱮᱭᱟᱜ ᱠᱟᱱ ᱜᱮᱭᱟ, ᱴᱚᱭᱚ ᱴᱚᱭᱚ ᱟᱹᱞᱤᱧᱟᱜ ᱜᱟᱹᱰᱤ ᱜᱮ ᱥᱩᱫᱷᱩ ᱥᱩᱢᱩᱝ ᱛᱤᱸᱜᱩ ᱟᱠᱟᱱᱟ ᱱᱤᱭᱟᱹ ᱢᱩᱦᱩᱨᱛᱚ ᱨᱮ᱾ ᱟᱨ ᱡᱚᱛᱚ ᱦᱚᱲ ᱠᱚ ᱪᱟᱞᱟᱣ ᱪᱟᱵᱟᱭᱮᱱᱟ᱾ ᱜᱮᱨᱮᱡᱽ᱾ ᱱᱚᱜᱼᱚᱭ ᱫᱚᱨᱟ ᱜᱮᱨᱟᱡᱽ ᱞᱮᱜᱼᱟ ᱞᱤᱧ᱾ ᱩᱞᱴᱟᱹᱣ ᱠᱟᱱᱟ᱾ ᱱᱚᱜᱼᱚᱭ ᱱᱤᱛᱚᱜ ᱞᱤᱧ ᱨᱩᱣᱟᱹᱲ ᱡᱚᱝᱟᱜ ᱠᱟᱱᱟ᱾ ᱛᱤᱱᱟᱹᱜ ᱠᱤᱪᱷᱩ ᱞᱮ ᱦᱟᱛᱟᱣ ᱟᱠᱟᱫ, ᱩᱫᱩᱜ ᱢᱮ, ᱪᱮᱫ ᱠᱚᱞᱮ ᱦᱟᱛᱟᱣ ᱟᱠᱟᱫᱟ? ᱱᱚᱜᱼᱚᱭ ᱵᱚᱱᱫᱩᱠ, ᱱᱚᱣᱟ ᱫᱚ ᱱᱤᱢᱠᱤ᱾ ᱟᱪᱪᱷᱟ᱾ ᱱᱚᱣᱟ ᱫᱚ ᱢᱟᱞᱯᱩᱣᱟᱹ᱾ ᱟᱪᱪᱷᱟ᱾ ᱱᱚᱣᱟ ᱫᱚ ᱢᱤᱥᱴᱤ ᱢᱮᱱᱟᱜᱼᱟ ᱟᱹᱰᱤ ᱨᱚᱠᱚᱢᱟᱜ᱾ ᱟᱨ ᱱᱚᱣᱟ ᱫᱚ ᱡᱷᱤᱞᱟᱹᱯᱤ᱾ ᱦᱮᱸ᱾ ᱱᱚᱣᱟ ᱫᱚ ᱠᱟᱯ᱾ ᱦᱮᱸ, ᱦᱟᱱᱮ ᱯᱩᱛᱩᱞ᱾ ᱚᱱᱟ ᱠᱚ ᱟᱨᱠᱤ ᱢᱚᱴᱟᱢᱩᱴᱤ᱾ ᱛᱮᱦᱮᱧ ᱫᱚ ᱩᱱᱤ ᱜᱤᱫᱽᱨᱟᱹ ᱟᱹᱰᱤ ᱜᱮ ᱱᱟᱦᱟᱜ ᱨᱟᱹᱥᱠᱟᱹ ᱜᱤᱰᱤᱜᱼᱟ᱾ ᱛᱚ ᱱᱚᱜᱼᱚᱭ ᱛᱟᱨᱟᱝ ᱢᱮᱞᱟ ᱴᱟᱺᱰᱤ ᱡᱚᱛᱚ ᱠᱚ ᱜᱩᱪᱷᱟᱹᱣᱮᱫᱼᱟ, ᱱᱤᱛᱚᱜ ᱫᱚ ᱜᱩᱪᱷᱟᱹ ᱜᱩᱪᱷᱤᱭᱮᱫᱼᱟ ᱠᱚ᱾ ᱛᱚ ᱧᱮᱞ ᱫᱟᱲᱮᱭᱟᱜ ᱠᱟᱱ ᱜᱮᱭᱟ, ᱯᱩᱭᱞᱩ ᱨᱮᱜᱮᱧ ᱫᱮᱠᱷᱟᱣ ᱵᱚᱱᱟ ᱛᱤᱱᱟᱹᱜ ᱜᱟᱱ ᱜᱟᱹᱰᱤ ᱛᱤᱸᱜᱩ ᱞᱮᱱᱟ, ᱱᱤᱛᱚᱜ ᱫᱚ ᱥᱩᱫᱷᱩ ᱟᱹᱞᱤᱧᱟᱜ ᱜᱟᱹᱰᱤ ᱜᱮ ᱢᱮᱱᱟᱜᱼᱟ, ᱡᱚᱛᱚ ᱠᱚ ᱪᱟᱞᱟᱣ ᱪᱟᱵᱟᱭᱮᱱᱟ᱾ ᱟᱨ ᱱᱤᱛᱚᱜ ᱵᱟᱡᱟᱜ ᱠᱟᱱᱟ 7:30 ᱞᱮᱠᱟ, 8ᱴᱟ ᱛᱮᱜᱮ ᱯᱩᱨᱟᱹ ᱯᱷᱟᱸᱠᱟ ᱩᱛᱟᱹᱨᱚᱜᱼᱟ, ᱚᱱᱟ ᱯᱷᱟᱸᱠᱟ ᱢᱚᱭᱫᱟᱱ ᱩᱛᱟᱹᱨᱚᱜᱼᱟ᱾ ᱛᱚ ᱢᱟ ᱮᱱᱠᱷᱟᱱ ᱱᱚᱣᱟ ᱵᱞᱚᱜ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱜᱚᱫ ᱠᱟᱜ ᱢᱟᱵᱚᱱ᱾ ᱛᱚ ᱮᱱᱠᱷᱟᱱ ᱱᱚᱝᱠᱟ ᱜᱮ ᱱᱟᱣᱟ ᱱᱟᱣᱟᱱᱟᱜ ᱵᱷᱟᱜᱮ ᱵᱷᱟᱜᱮ ᱵᱞᱚᱜ ᱵᱚᱱ ᱧᱮᱞ ᱧᱟᱢᱟ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾